ᱡᱷᱚᱛᱚ ᱥᱮᱱ ᱛᱮ ᱟᱵᱚ ᱛᱮᱦᱮᱧ ᱫᱤᱠᱩ ᱦᱚᱯᱚᱱ ᱴᱷᱮᱱ ᱵᱚᱱ ᱚᱛᱛᱟᱪᱟᱨ ᱦᱚᱪᱚᱜ ᱠᱟᱱᱟ᱾ कुड़मी 100% ला के नौकरी ले रहा है, तुम 40% में क्यों ले रहे हो? औकात नहीं है पढ़ने का। ᱥᱚᱨᱠᱟᱨ ᱴᱷᱮᱱ ᱵᱚᱱ ᱚᱛᱛᱟᱪᱟᱨ ᱦᱚᱪᱚᱜ ᱠᱟᱱᱟ᱾ ᱟᱵᱚᱨᱮᱱ ᱮᱥᱴᱤ ᱠᱩᱲᱤ ᱜᱤᱫᱽᱨᱟᱹ ᱡᱟᱦᱟᱸ ᱱᱩᱱᱟᱹᱜ ᱢᱚᱨᱢᱟᱱᱛᱤᱠ ᱜᱷᱚᱴᱚᱱᱟ ᱜᱷᱚᱴᱟᱣᱮᱱᱟ, ᱚᱱᱟ ᱨᱮᱫᱚ ᱠᱤᱱᱛᱩ ᱟᱵᱚ ᱥᱟᱱᱛᱟᱲ ᱪᱷᱟᱲᱟ अगर इनिंग मेना कि ᱱᱚᱣᱟ ᱠᱚ ᱠᱟᱛᱷᱟ ᱵᱤᱞᱠᱩᱞ ᱜᱮ ᱥᱟᱪ ᱜᱮᱭᱟ, ᱛᱚ ᱟᱢ ᱪᱮᱫ ᱞᱮᱠᱟᱢ ᱵᱩᱡᱟ? ᱤᱱᱥᱴᱟᱜᱨᱟᱢ ᱥᱮ ᱞᱮᱠᱟᱨ ᱭᱩᱴᱩᱵ ᱛᱟᱠ, ᱡᱟᱦᱟᱸ ᱥᱮᱫ ᱜᱮᱢ ᱧᱮᱞᱟ, ᱚᱱᱛᱮ ᱜᱮ ᱤᱱᱯᱷᱞᱩᱮᱱᱥᱟᱨ ᱦᱤ ᱤᱱᱯᱷᱞᱩᱮᱱᱥᱟᱨ ᱢᱮᱱᱟᱜ ᱠᱚᱣᱟ᱾ हैं, उनसे काफी प्राय लाख। कितना पैसा कमाना चाहते हैं? आइए जानते हैं। जो अभी माइंड कोलैबोरेट ᱮᱠ ᱛᱚᱨᱚᱯ ᱟᱨᱚᱠᱥᱚᱱ ᱨᱮᱱᱟᱜ ᱠᱮᱥ, ᱡᱟᱦᱟᱸ ᱳᱵᱤᱥᱤ, ᱮᱥᱴᱤ ᱵᱮᱱᱟᱣ ᱥᱟᱱᱟᱭᱮᱫ ᱠᱚᱣᱟ᱾ अरे भाई, कौन लटका हुआ है यहाँ पर? हम लोग आदिवासी हैं, टाइगर को सिखा। ᱟᱨ ᱮᱠ ᱛᱚᱨᱚᱯ ᱱᱟᱦᱟᱪᱟᱨ ᱨᱮᱱᱟᱜ ᱠᱮᱥ, ᱡᱟᱦᱟᱸ ᱟᱹᱫᱤᱵᱟᱹᱥᱤ ᱠᱩᱲᱤ ᱜᱤᱫᱽᱨᱟᱹ ᱠᱚ ᱱᱟᱦᱟᱪᱟᱨᱮᱫ ᱠᱚᱣᱟ᱾ জাতিকে খুন করে কুচি কুচি করে তার দেহ। রামপুরহাটে ক্লাস 7-এর ছাত্রীকে নির্যাতন, খুন। ᱟᱨ ᱮᱠ ᱛᱚᱨᱚᱯ ᱳᱵᱤᱥᱤ ᱥᱴᱩᱰᱮᱱᱴ ᱮᱥᱴᱤ ᱨᱮᱱᱟᱜ ᱯᱷᱮᱠ ᱥᱟᱨᱴᱤᱯᱷᱤᱠᱮᱴ ᱵᱮᱱᱟᱣ ᱠᱟᱛᱮ ᱠᱚᱞᱮᱡᱽ ᱨᱮ ᱮᱰᱢᱤᱥᱚᱱ ᱠᱚ ᱦᱟᱛᱟᱣ ᱮᱫᱟ, ᱛᱟᱠᱤ ᱩᱱᱠᱩ ᱟᱨᱚᱠᱥᱚᱱ ᱠᱚ ᱧᱟᱢ᱾ ᱥᱟᱶ ᱥᱟᱶᱛᱮ ᱛᱮᱦᱮᱧ ᱵᱚᱱ ᱧᱮᱞ ᱮᱫᱟ ᱡᱮ ᱛᱟᱢᱟᱢ ᱯᱚᱪᱷᱤᱢ ᱵᱟᱝᱞᱟ ᱨᱮ ᱛᱮᱦᱮᱧ ᱡᱟᱞ ᱮᱥᱴᱤ ᱥᱟᱨᱴᱤᱯᱷᱤᱠᱮᱴ ᱛᱮ ᱯᱮᱨᱮᱡ ᱪᱟᱵᱟ ᱟᱠᱟᱱᱟ᱾ ᱨᱟᱭ ᱠᱚ, ᱢᱚᱱᱰᱚᱞ ᱠᱚ, ᱫᱟᱥ ᱠᱚ, ᱪᱮᱴᱟᱨᱡᱤ ᱠᱚ, ᱵᱮᱱᱟᱨᱡᱤ ᱠᱚ, ᱱᱩᱠᱩ ᱡᱟᱞ ᱮᱥᱴᱤ ᱥᱟᱨᱴᱤᱯᱷᱤᱠᱮᱴ ᱚᱰᱚᱠ ᱠᱟᱛᱮ ᱟᱵᱚᱨᱮᱱ ᱵᱟᱹᱵᱩ ᱢᱟᱹᱭ ᱛᱟᱠᱚ ᱡᱟᱦᱟᱸᱭ ᱟᱥᱞᱤ ᱟᱹᱫᱤᱵᱟᱹᱥᱤ ᱠᱟᱱᱟ ᱠᱚ, ᱱᱩᱠᱩᱣᱟᱜ ᱟᱹᱭᱫᱟᱹᱨ ᱠᱚ ᱢᱩᱰᱨᱩᱡ ᱮᱫᱟ᱾ ᱪᱟᱹᱠᱨᱤ ᱵᱟᱹᱠᱨᱤ ᱠᱷᱮᱛᱨᱚ ᱨᱮ, ᱯᱟᱲᱦᱟᱜ ᱠᱷᱮᱛᱨᱚ ᱨᱮ ᱟᱵᱚ ᱵᱚᱱ ᱧᱮᱞ ᱮᱫᱟ᱾ ᱟᱨ ᱮᱠ ᱛᱚᱨᱚᱯ ᱢᱩᱥᱞᱟᱹ ᱦᱚᱲ ᱟᱹᱫᱤᱵᱟᱹᱥᱤᱭᱟᱜ ᱡᱟᱭᱜᱟ ᱨᱮ ᱚᱲᱟᱜ ᱠᱚ ᱵᱮᱱᱟᱣ ᱮᱫᱟ᱾ ᱛᱚ ᱟᱯᱮ ᱯᱮ ᱵᱩᱡᱽ ᱫᱟᱲᱮᱭᱟᱜ ᱠᱟᱱᱟ ᱟᱵᱚ ᱟᱹᱫᱤᱵᱟᱹᱥᱤ ᱥᱮᱞᱮᱫ ᱱᱚᱣᱟ ᱛᱤᱱᱟᱹᱜ ᱞᱟᱹᱴᱩ ᱚᱱᱱᱭᱟᱭ ᱦᱩᱭᱩᱜ ᱠᱟᱱᱟ᱾ ᱛᱚ ᱟᱜᱟᱨ ᱱᱤᱛᱚᱜ ᱟᱣᱟᱡᱽ ᱵᱟᱵᱚᱱ ᱨᱟᱠᱟᱵᱟ, ᱛᱚ ᱛᱤᱥ ᱵᱚᱱ ᱨᱟᱠᱟᱵᱟ? ᱱᱚᱣᱟ ᱠᱚ ᱦᱳᱥ ᱟᱵᱚᱱ ᱠᱟᱱᱟ᱾ ᱩᱥᱠᱮ ᱵᱟᱫ ᱟᱵᱚᱣᱟᱜ ᱡᱚᱞ ᱡᱚᱝᱜᱚᱞ ᱡᱟᱢᱤᱱ, ᱡᱟᱦᱟᱸ ᱟᱵᱚᱣᱟᱜ ᱥᱮᱫᱟᱭ ᱠᱷᱚᱱ ᱚᱫᱷᱤᱠᱟᱨ ᱢᱮᱱᱟᱜᱼᱟ, ᱚᱱᱟ ᱢᱤᱫᱴᱮᱱ ᱢᱤᱫᱴᱮᱱ ᱠᱚ ᱨᱮᱡ ᱪᱟᱵᱟᱭᱮᱫ ᱵᱚᱱᱟ, ᱛᱟᱨ ᱦᱚᱸ ᱵᱚᱱ ᱛᱷᱤᱨ ᱟᱠᱟᱱᱟ᱾ ᱛᱚ ᱛᱤᱦᱤᱧ ᱱᱚᱣᱟ ᱵᱷᱤᱰᱤᱭᱳ ᱨᱮᱵᱚᱱ ᱧᱮᱞᱟ ᱱᱚᱣᱟ ᱠᱚ ᱠᱷᱟᱹᱛᱤᱨ ᱛᱮ ᱯᱷᱮᱠ ᱥᱟᱨᱴᱤᱯᱷᱤᱠᱮᱴ, ᱱᱟᱦᱟᱪᱟᱨ ᱨᱮᱱᱟᱜ ᱠᱮᱥ ᱥᱮ ᱟᱵᱚᱣᱟᱜ ᱡᱚᱞ ᱡᱚᱝᱜᱚᱞ ᱡᱟᱢᱤᱱ ᱚᱫᱷᱤᱠᱟᱨ ᱪᱷᱤᱱᱟᱹᱣ ᱠᱷᱟᱹᱛᱤᱨ ᱛᱮ ᱣᱮᱥᱴ ᱵᱮᱝᱜᱚᱞ ᱨᱮ ᱢᱤᱫᱴᱮᱱ ᱠᱚᱞᱮᱡᱽ ᱨᱮ ᱥᱚᱨᱠᱟᱨ ᱠᱮ ᱢᱤᱴᱤᱝ ᱞᱮᱠᱟ ᱠᱚ ᱫᱩᱲᱩᱵ ᱠᱚ ᱛᱟᱦᱮᱱᱟ, ᱡᱟᱦᱟᱸ ᱟᱹᱫᱤᱵᱟᱹᱥᱤ ᱟᱠᱚᱣᱟᱜ ᱫᱟᱹᱵᱤ ᱫᱟᱹᱵᱤ ᱠᱚ ᱞᱟᱹᱭᱟ ᱟᱨ ᱚᱸᱰᱮᱱ ᱠᱚ ᱥᱚᱨᱠᱟᱨ ᱱᱚᱣᱟ ᱨᱮᱱᱟᱜ ᱥᱚᱞᱭᱩᱥᱚᱱ ᱠᱚ ᱥᱮᱸᱫᱽᱨᱟᱭᱟ᱾ ᱛᱚ ᱚᱸᱰᱮᱱ ᱠᱚ ᱟᱹᱫᱤᱵᱟᱹᱥᱤ ᱩᱱᱠᱩ ᱥᱚᱨᱠᱟᱨ ᱠᱮ ᱪᱮᱫ ᱪᱮᱫ ᱫᱟᱹᱵᱤ ᱠᱚ ᱮᱢᱟᱜ ᱠᱚᱣᱟ, ᱚᱱᱟ ᱵᱷᱤᱰᱤᱭᱳ ᱵᱚᱱ ᱧᱮᱞᱟ ᱟᱨ ᱚᱱᱟ ᱥᱟᱶ ᱥᱟᱶᱛᱮ ᱮᱠᱥᱟᱢᱯᱚᱞ ᱦᱚᱸᱵᱚᱱ ᱧᱮᱞᱟ, ᱛᱟᱠᱤ ᱟᱵᱚ ᱯᱩᱨᱟᱹ ᱵᱚᱱ ᱵᱩᱡᱽ ᱠᱮᱭᱟ ᱠᱤ ᱱᱩᱠᱩ ᱪᱮᱫ ᱪᱮᱫ ᱫᱟᱹᱵᱤ ᱠᱚ ᱮᱢ ᱠᱟᱜ ᱠᱚᱣᱟ᱾ ᱛᱚ ᱱᱚᱣᱟ ᱵᱷᱤᱰᱤᱭᱳ ᱥᱩᱨᱩ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱜᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱮᱱᱰ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾ ᱟᱨ ᱤᱧᱤᱧ ᱵᱟᱲᱟᱭᱟ ᱠᱤ ᱱᱚᱣᱟ ᱵᱷᱤᱰᱤᱭᱳ ᱨᱮ ᱥᱟᱭᱟᱫ 10-20 ᱵᱷᱤᱭᱩᱡᱽ ᱦᱚᱸ ᱵᱟᱝ ᱦᱤᱡᱩᱜᱼᱟ, ᱪᱮᱫᱟᱜ ᱥᱮ ᱟᱯᱮ ᱵᱷᱤᱰᱤᱭᱳ ᱯᱮ ᱧᱮᱞ ᱛᱟᱦᱮᱱᱟ ᱵᱟᱴ ᱞᱟᱭᱤᱠ ᱵᱟᱯᱮ ᱞᱟᱭᱤᱠ ᱛᱟᱦᱮᱱᱟ᱾ ᱥᱟᱭᱟᱫ ᱱᱚᱣᱟ ᱵᱷᱤᱰᱤᱭᱳ ᱯᱷᱟᱥᱴ ᱠᱷᱚᱱ ᱞᱟᱥᱴ ᱫᱷᱟᱹᱵᱤᱡ ᱦᱚᱸ ᱵᱟᱯᱮ ᱧᱮᱞᱟ, ᱡᱤᱥᱥᱮ ᱱᱚᱣᱟ ᱵᱷᱤᱰᱤᱭᱳ ᱨᱮᱱᱟᱜ ᱨᱤᱪ ᱰᱟᱣᱩᱱᱚᱜᱼᱟ ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱦᱚᱲ ᱛᱚᱠ ᱵᱟᱝ ᱯᱚᱦᱚᱸᱪᱟᱜᱼᱟ᱾ ᱟᱜᱟᱨ ᱣᱟᱦᱤ ᱱᱚᱣᱟ ᱵᱷᱤᱰᱤᱭᱳ ᱡᱟᱭᱜᱟ ᱨᱮ ᱟᱜᱟᱨ ᱮᱴᱟᱜ ᱵᱷᱤᱰᱤᱭᱳ ᱛᱟᱦᱮᱸ ᱠᱚᱜᱼᱟ, ᱯᱷᱟᱱᱤ ᱮᱱᱴᱟᱨᱴᱮᱱᱢᱮᱱᱴ, ᱛᱚ ᱚᱱᱟ ᱨᱮᱫᱚ ᱵᱷᱟᱨ ᱵᱷᱟᱨ ᱛᱮᱯᱮ ᱞᱟᱭᱤᱠ ᱠᱮᱭᱟ᱾ ᱵᱟᱴ ᱱᱚᱣᱟ ᱮᱡᱩᱠᱮᱥᱚᱱ ᱱᱚᱞᱮᱡᱽ ᱵᱷᱤᱰᱤᱭᱳ ᱠᱟᱱᱟ, ᱱᱚᱣᱟ ᱨᱮ ᱟᱯᱮ ᱵᱟᱯᱮ ᱞᱟᱭᱤᱠᱟ᱾ ᱱᱚᱣᱟ ᱜᱮ ᱨᱤᱭᱮᱞᱤᱴᱤ ᱠᱟᱱᱟ᱾ ᱛᱚ ᱤᱧᱤᱧ ᱩᱢᱤᱫ ᱫᱟ ᱠᱤ ᱱᱚᱣᱟ ᱵᱷᱤᱰᱤᱭᱳ ᱯᱷᱟᱥᱴ ᱠᱷᱚᱱ ᱞᱟᱥᱴ ᱫᱷᱟᱹᱵᱤᱡ ᱯᱮ ᱧᱮᱞᱟ ᱟᱨ ᱦᱳ ᱥᱟᱠᱮ ᱛᱮ ᱱᱚᱣᱟ ᱵᱷᱤᱰᱤᱭᱳ ᱯᱮ ᱥᱮᱭᱟᱨ ᱦᱚᱸᱯᱮ ᱥᱮᱭᱟᱨᱟ᱾ ᱛᱚ ᱵᱷᱤᱰᱤᱭᱳ ᱵᱚᱱ ᱥᱴᱟᱨᱴ ᱠᱟᱜ ᱜᱮ, let's begin. ᱨᱚᱠᱚᱢ ᱟᱵᱚ ᱟᱹᱫᱤᱵᱟᱹᱥᱤ ᱡᱚᱛᱚ ᱥᱮᱱᱛᱮ, ᱥᱟᱢᱟᱡᱤᱠ ᱥᱮᱱᱛᱮ, ᱫᱷᱚᱨᱢᱤᱭᱚ ᱥᱮᱱᱛᱮ, ᱟᱵᱚᱣᱟᱜ ᱚᱫᱷᱤᱠᱟᱨ ᱥᱮᱱᱛᱮ, ᱡᱚᱛᱚ ᱥᱮᱱᱛᱮ ᱟᱵᱚ ᱛᱮᱦᱮᱧ ᱫᱤᱠᱩ ᱦᱚᱯᱚᱱ ᱴᱷᱮᱱ ᱵᱚᱱ ᱚᱛᱛᱟᱪᱟᱨ ᱦᱚᱪᱚᱜ ᱠᱟᱱᱟ, ᱥᱚᱨᱠᱟᱨ ᱴᱷᱮᱱ ᱵᱚᱱ ᱚᱛᱛᱟᱪᱟᱨ ᱦᱚᱪᱚᱜ ᱠᱟᱱᱟ᱾ ᱟᱵᱚᱣᱟᱜ ᱵᱤᱥᱮᱥ ᱠᱚᱨᱮ ᱚᱫᱷᱤᱠᱟᱨ ᱡᱟᱦᱟᱸ ᱠᱚ ᱢᱮᱱᱟᱜ ᱛᱟᱵᱚᱱᱟ, ᱫᱟᱜ, ᱢᱟᱱᱮ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ, ᱦᱟᱥᱟ ᱵᱷᱤᱴᱟᱹ ᱨᱮᱱᱟᱜ ᱚᱫᱷᱤᱠᱟᱨ, ᱥᱮ ᱟᱵᱚᱣᱟᱜ ᱡᱟᱦᱟᱸ ᱥᱚᱝᱨᱚᱠᱷᱚᱱ ᱨᱮᱱᱟᱜ ᱚᱫᱷᱤᱠᱟᱨ, ᱡᱚᱛᱚ ᱚᱫᱷᱤᱠᱟᱨ ᱠᱚ ᱨᱮᱡ ᱪᱟᱵᱟᱭᱮᱫ ᱵᱚᱱᱟ᱾ ᱟᱨ ᱟᱯᱮ ᱱᱤᱭᱟᱹ ᱵᱷᱤᱰᱤᱭᱳ ᱨᱮᱱᱟᱜ ᱮᱠᱥᱟᱢᱯᱚᱞ ᱧᱮᱞ ᱯᱮ, ᱟᱹᱫᱤᱵᱟᱹᱥᱤᱭᱟᱜ ᱡᱟᱭᱜᱟ ᱨᱮ ᱫᱤᱠᱩ ᱠᱚ ᱚᱲᱟᱜ ᱮᱫᱟ᱾ ᱱᱚᱣᱟ ᱡᱟᱭᱜᱟ ᱟᱯᱮᱭᱟᱜ ᱯᱮ ᱞᱟᱹᱭ ᱮᱫᱟ, ᱛᱚ ᱱᱚᱜᱼᱚᱭ ᱱᱚᱣᱟ ᱚᱲᱟᱜ ᱪᱟᱞᱟᱜ ᱠᱟᱱᱟ, ᱫᱚ ᱟᱯᱮ ᱜᱮᱯᱮ ᱚᱲᱟᱜ ᱦᱚᱪᱚᱭᱮᱫᱟ? ᱟᱞᱮ ᱫᱚ ᱵᱟᱞᱮ ᱚᱲᱟᱜ ᱦᱚᱪᱚᱭᱮᱫᱟ᱾ ᱚᱠᱚᱭ ᱛᱮᱯᱮ ᱚᱲᱟᱜ ᱦᱚᱪᱚᱭᱮᱫᱟ? ᱩᱱᱠᱩ ᱮᱴᱟᱜ ᱠᱷᱚᱡ ᱠᱚ ᱦᱮᱡ ᱟᱠᱟᱱ, ᱩᱱᱠᱩ ᱫᱤᱠᱩ, ᱱᱩᱠᱩ ᱠᱚ ᱠᱟᱵᱽᱡᱟᱭᱮᱫ ᱛᱟᱞᱮᱭᱟ ᱡᱚᱵᱚᱨᱡᱚᱥᱛᱤ᱾ ᱧᱩᱛᱩᱢ ᱪᱮᱫ ᱠᱟᱱ ᱛᱟᱭᱟ? ᱩᱱᱤ ᱚᱠᱚᱭᱟᱜ ᱚᱲᱟᱜ ᱦᱚᱪᱚᱭᱮᱫ ᱠᱟᱱ ᱚᱸᱰᱮ, ᱩᱱᱤᱭᱟᱜ ᱧᱩᱛᱩᱢ ᱪᱮᱫ ᱠᱟᱱᱟ? ᱯᱨᱚᱢᱳᱫ ᱢᱚᱱᱰᱚᱞ᱾ ᱯᱨᱚᱢᱳᱫ ᱢᱚᱱᱰᱚᱞ? ᱦᱮᱸ, ᱩᱱᱤ ᱫᱚ ᱱᱚᱸᱰᱮᱱᱤᱡ ᱫᱚ ᱵᱟᱝ ᱠᱟᱱᱟ, ᱩᱱᱤ ᱫᱚ ᱚᱠᱟᱨᱮᱱ ᱠᱟᱱᱟᱭ? ᱚᱠᱟ ᱠᱷᱚᱡ ᱪᱚ ᱦᱮᱡ ᱠᱟᱛᱮ ᱵᱟᱥᱟᱣ ᱠᱟᱱᱟ᱾ ᱦᱟᱱᱛᱮ ᱨᱮ ᱢᱮᱱᱟᱜ ᱛᱟᱭᱟ ᱢᱟᱨᱮ ᱚᱲᱟᱜ ᱫᱚ᱾ ᱟᱪᱪᱷᱟ, ᱟᱪᱪᱷᱟ᱾ ᱟᱨ ᱱᱚᱣᱟ ᱡᱟᱭᱜᱟ ᱵᱚᱞᱮ ᱟᱞᱮᱭᱟᱜ ᱠᱟᱱᱟ᱾ ᱟᱨ ᱱᱩᱭ, ᱟᱪᱪᱷᱟ, ᱡᱮ ᱱᱚᱸᱰᱮ ᱟᱯᱮᱭᱟᱜ ᱡᱟᱭᱜᱟ ᱯᱮ ᱞᱟᱹᱭ ᱮᱫᱟ, ᱛᱚ ᱱᱚᱸᱰᱮ ᱪᱤᱠᱟ ᱛᱮᱠᱚ ᱚᱲᱟᱜ ᱮᱫᱟ? ᱱᱚᱣᱟ ᱫᱚ ᱚᱱᱮ ᱚᱱᱠᱟ ᱠᱚ ᱮᱲᱮᱭᱮᱫ ᱞᱮᱭᱟ, ᱟᱞᱮ ᱫᱚ ᱚᱞᱚᱜ ᱯᱟᱲᱦᱟᱜ ᱵᱟᱝᱛᱮ ᱟᱞᱮ ᱫᱚᱞᱮ ᱟᱱᱯᱟᱲ ᱜᱮᱭᱟ᱾ ᱚᱱᱟ ᱛᱮᱠᱚ ᱩᱱᱠᱩ ᱚᱱᱟ ᱞᱟᱹᱜᱤᱫ ᱤᱧ ᱢᱮᱛᱟ ᱯᱮᱭᱟ, ᱯᱟᱲᱦᱟᱣ ᱞᱮᱠᱷᱟ ᱫᱚ ᱵᱤᱞᱠᱩᱞ ᱜᱮ ᱡᱟᱹᱨᱩᱨᱤ ᱜᱮᱭᱟ, ᱵᱟᱠᱷᱟᱱ ᱱᱤᱝᱠᱟ ᱜᱮ ᱱᱩᱠᱩ ᱫᱤᱠᱩ ᱟᱵᱚ ᱢᱤᱫᱴᱮᱡ ᱢᱤᱫᱴᱮᱡ ᱡᱤᱱᱤᱥ ᱠᱚ ᱨᱮᱡ ᱪᱟᱵᱟ ᱵᱚᱱᱟ᱾ ᱟᱯᱮ ᱱᱚᱣᱟ ᱡᱟᱦᱟᱸ ᱵᱷᱤᱰᱤᱭᱳ ᱯᱮ ᱧᱮᱞ ᱮᱫᱟ ᱥᱠᱨᱤᱱ ᱨᱮ, ᱱᱚᱣᱟ ᱵᱷᱤᱰᱤᱭᱳ ᱨᱮᱱᱟᱜ ᱯᱨᱚᱵᱞᱮᱢ ᱪᱮᱫ ᱠᱟᱱᱟ ᱯᱮ ᱵᱟᱲᱟᱭᱟ? ᱱᱩᱠᱩ ᱠᱚ ᱢᱮᱱ ᱦᱚᱪᱚᱭᱮᱫᱟ ᱠᱤ ᱱᱩᱠᱩ ᱟᱹᱫᱤᱵᱟᱹᱥᱤᱭᱟᱜ ᱡᱟᱭᱜᱟ ᱨᱮ ᱫᱤᱠᱩ ᱠᱚ ᱚᱲᱟᱜ ᱮᱫᱟ᱾ ᱟᱨ ᱡᱚᱠᱷᱚᱱ ᱩᱱᱤ ᱫᱤᱠᱩ ᱠᱚ ᱢᱮᱛᱟᱭ ᱠᱟᱱᱟ ᱠᱤ ᱱᱚᱣᱟ ᱡᱟᱭᱜᱟ ᱨᱮᱱᱟᱜ ᱟᱢ ᱡᱟᱭᱜᱟ ᱠᱟᱜᱚᱡᱽ ᱩᱰᱩᱠ ᱛᱟᱢ, ᱛᱚ ᱩᱱᱤ ᱫᱤᱠᱩᱭ ᱢᱮᱱᱫᱟ ᱠᱤ ᱤᱧ ᱫᱚ ᱡᱟᱭᱜᱟ ᱠᱟᱜᱚᱡᱽ ᱫᱚ ᱵᱟᱹᱧ ᱩᱫᱩᱜ ᱫᱟᱲᱮᱭᱟᱜᱼᱟ᱾ ᱫᱟᱲᱮᱭᱟᱯᱮᱭᱟ᱾ ᱟᱨ ᱡᱚᱠᱷᱚᱱ ᱱᱚᱣᱟ ᱠᱷᱟᱹᱛᱤᱨ ᱛᱮ ᱚᱱᱟ ᱟᱹᱛᱩ ᱨᱮᱱ ᱚᱠᱚᱭ ᱡᱟᱦᱟᱸᱭ ᱢᱟᱹᱡᱷᱤ ᱵᱟᱵᱟ ᱠᱟᱱᱟᱭ, ᱩᱱᱤ ᱵᱤᱪᱟᱹᱨ ᱠᱚ ᱢᱮᱛᱟᱭ ᱠᱟᱱᱟ, ᱛᱚ ᱩᱱᱤ ᱢᱮᱱᱫᱟ ᱠᱤ ᱤᱧ ᱫᱚ ᱵᱟᱹᱧ ᱵᱤᱪᱟᱹᱨ ᱛᱟᱯᱮᱭᱟ, ᱟᱯᱮ ᱛᱷᱟᱱᱟ ᱪᱟᱞᱟᱜ ᱯᱮ᱾ ᱟᱨ ᱟᱹᱠᱷᱤᱨ ᱱᱚᱣᱟ ᱫᱚ ᱛᱷᱟᱱᱟ ᱨᱮᱱᱟᱜ ᱫᱚ ᱠᱟᱹᱢᱤ ᱵᱟᱝ ᱠᱟᱱᱟ, ᱱᱚᱣᱟ ᱫᱚ ᱟᱹᱛᱩ ᱥᱚᱢᱟᱡᱽ ᱨᱮᱱᱟᱜ ᱜᱮ ᱵᱤᱪᱟᱹᱨ ᱨᱮᱱᱟᱜ ᱠᱟᱹᱢᱤ ᱠᱟᱱᱟ᱾ ᱟᱨ ᱡᱚᱠᱷᱚᱱ ᱱᱚᱣᱟ ᱵᱷᱤᱰᱤᱭᱳ ᱧᱮᱞ ᱧᱮᱞ ᱛᱮ ᱯᱩᱨᱟᱹ ᱰᱤᱴᱮᱞ ᱨᱮᱧ ᱪᱟᱞᱟᱣ ᱮᱱᱟ, ᱛᱚ ᱚᱱᱟ ᱟᱹᱛᱩ ᱨᱮᱱ ᱜᱮ ᱡᱚᱛᱚ ᱦᱚᱲ ᱫᱤᱠᱩ ᱴᱷᱮᱱ ᱡᱟᱭᱜᱟ ᱠᱚ ᱟᱹᱠᱷᱨᱤᱧ ᱫᱟ ᱯᱚᱭᱥᱟ ᱠᱷᱟᱹᱛᱤᱨ ᱛᱮ ᱥᱮ ᱯᱚᱭᱥᱟ ᱵᱟᱵᱚᱫ ᱛᱮ᱾ ᱛᱚ ᱟᱯᱮ ᱯᱮ ᱵᱩᱡᱽ ᱫᱟᱲᱮᱭᱟᱜ ᱠᱟᱱᱟ ᱠᱤ ᱯᱚᱭᱥᱟ ᱠᱷᱟᱹᱛᱤᱨ ᱛᱮ ᱫᱤᱠᱩ ᱴᱷᱮᱱ ᱡᱟᱭᱜᱟ ᱠᱚ ᱟᱹᱠᱷᱨᱤᱧ ᱮᱫᱟ᱾ ᱟᱨ ᱱᱩᱠᱩ ᱱᱤᱝᱠᱟ ᱛᱤᱱᱟᱹᱜ ᱜᱮ ᱚᱵᱚᱫ ᱞᱟᱜᱟᱣᱟᱜ ᱠᱚᱣᱟ ᱠᱤ ᱯᱚᱭᱥᱟ ᱠᱷᱟᱹᱛᱤᱨ ᱛᱮ ᱫᱤᱠᱩ ᱴᱷᱮᱱ ᱡᱟᱭᱜᱟ ᱠᱚ ᱟᱹᱠᱷᱨᱤᱧ ᱮᱫᱟ᱾ ᱵᱟᱠᱤ ᱤᱧ ᱫᱚ ᱱᱤᱭᱟᱹ ᱜᱤᱧ ᱢᱮᱱᱟ ᱠᱤ ᱟᱯᱮ ᱱᱤᱝᱠᱟ ᱜᱟᱹᱞᱛᱤ ᱟᱞᱚᱯᱮ ᱠᱟᱹᱢᱤᱭᱟ, ᱯᱚᱭᱥᱟ ᱠᱷᱟᱹᱛᱤᱨ ᱛᱮ ᱫᱤᱠᱩ ᱴᱷᱮᱱ ᱡᱟᱭᱜᱟ ᱟᱞᱚᱯᱮ ᱟᱹᱠᱷᱨᱤᱧᱟ, ᱵᱟᱠᱷᱟᱱ ᱟᱯᱮ ᱥᱟᱞᱮ ᱵᱚᱦᱩᱛ ᱞᱟᱹᱴᱩ ᱯᱨᱚᱵᱞᱮᱢ ᱦᱩᱭ ᱫᱟᱲᱮᱭᱟᱜᱼᱟ᱾ ᱢᱤᱫᱴᱮᱱ ᱦᱩᱭᱩᱜ ᱠᱟᱱᱟ ᱡᱟᱦᱟᱸ ᱡᱚᱛᱚ ᱠᱷᱚᱱ ᱵᱮᱥᱤ, ᱚᱱᱟ ᱫᱚ ᱦᱩᱭᱩᱜ ᱠᱟᱱᱟ ᱡᱮ ᱟᱵᱚ ᱥᱟᱱᱛᱟᱲ ᱠᱩᱲᱤ ᱜᱤᱫᱽᱨᱟᱹ ᱪᱮᱛᱟᱱ, ᱮᱥᱴᱤ ᱠᱩᱲᱤ ᱜᱤᱫᱽᱨᱟᱹ ᱪᱮᱛᱟᱱ ᱠᱤᱝᱵᱟ ᱯᱚᱥᱪᱤᱢ ᱵᱟᱝᱞᱟ ᱨᱮ ᱥᱚᱵ ᱡᱟᱭᱜᱟ ᱨᱮ ᱢᱚᱦᱤᱞᱟᱫᱮᱨ ᱪᱮᱛᱟᱱ, ᱜᱚᱜᱚ ᱦᱚᱲ ᱪᱮᱛᱟᱱ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱵᱤᱨᱩᱫᱽ ᱨᱮ ᱥᱟᱹᱨᱤᱜᱮ ᱱᱤᱛ ᱫᱚ ᱜᱟᱨᱡᱟᱣ ᱨᱟᱠᱟᱵ ᱠᱟᱛᱷᱟ ᱠᱟᱱ ᱛᱟᱵᱚᱱᱟ᱾ ᱟᱯᱮ ᱥᱟᱛ ᱯᱮ ᱦᱤᱲᱤᱧ ᱠᱟᱫᱟ ᱵᱤᱨᱵᱷᱩᱢ ᱨᱟᱢᱯᱩᱨ ᱦᱟᱴ ᱨᱮᱱᱟᱜ ᱠᱮᱥ, ᱡᱟᱦᱟᱸ ᱟᱡ ᱥᱮ ᱠᱟᱨᱤᱵ ᱠᱟᱨᱤᱵ 2 ᱢᱟᱹᱦᱤᱱᱟᱹ ᱞᱟᱦᱟᱨᱮ ᱢᱤᱫᱴᱮᱡ ᱟᱹᱫᱤᱵᱟᱹᱥᱤ ᱠᱩᱲᱤ ᱜᱤᱫᱽᱨᱟᱹ ᱡᱟᱦᱟᱸ ᱠᱞᱟᱥ 7 ᱨᱮ ᱯᱟᱲᱦᱟᱜ ᱠᱟᱱ ᱛᱟᱦᱮᱱᱟ, ᱟᱨ ᱚᱱᱟ ᱥᱠᱩᱞ ᱨᱮᱱ ᱜᱮ ᱢᱤᱫᱴᱮᱡ ᱢᱟᱥᱴᱟᱨ ᱱᱩᱭ ᱟᱹᱫᱤᱵᱟᱹᱥᱤ ᱠᱩᱲᱤ ᱜᱤᱫᱽᱨᱟᱹ ᱠᱮ ᱱᱟᱦᱟᱪᱟᱨ ᱠᱮᱫᱮᱭᱟ᱾ ᱟᱨ ᱱᱤᱝᱠᱟ ᱠᱮᱥ ᱫᱚ ᱢᱤᱫᱴᱮᱡ ᱡᱟᱭᱜᱟ ᱨᱮᱫᱚ ᱵᱟᱝ ᱧᱮᱞ ᱠᱟᱱᱟ, ᱟᱨᱦᱚᱸ ᱡᱟᱭᱜᱟ ᱨᱮ ᱧᱮᱞ ᱠᱟᱱᱟ, ᱡᱮᱥᱮ ᱯᱩᱨᱩᱞᱤᱭᱟᱹ ᱰᱤᱥᱴᱨᱤᱠᱴ ᱨᱮ ᱟᱨ ᱵᱟᱸᱠᱩᱲᱟ ᱨᱮᱦᱚᱸ ᱱᱟᱦᱟᱪᱟᱨ ᱨᱮᱱᱟᱜ ᱯᱩᱨᱟᱹ ᱠᱩᱨᱩᱢᱩᱴᱩ ᱦᱩᱭ ᱠᱟᱱᱟ᱾ ᱛᱚ ᱱᱤᱱᱟᱹᱜ ᱱᱟᱦᱟᱪᱟᱨ ᱟᱵᱚ ᱥᱮᱞᱮᱫ ᱪᱮᱫ ᱞᱟᱹᱜᱤᱫ ᱦᱩᱭᱩᱜ ᱠᱟᱱᱟ? ᱱᱤᱭᱟᱹ ᱠᱮᱴᱮᱡ ᱥᱮ ᱠᱮᱴᱮᱡ ᱡᱳᱨ ᱛᱮ ᱱᱚᱣᱟ ᱠᱟᱨᱣᱟᱭ ᱦᱩᱭᱩᱜ ᱢᱟ, ᱟᱨ ᱡᱟᱦᱟᱸᱭ ᱱᱤᱝᱠᱟ ᱱᱟᱦᱟᱪᱟᱨ ᱠᱚ ᱠᱟᱹᱢᱤ ᱟᱠᱟᱫᱟ ᱩᱱᱠᱩ ᱠᱟᱹᱲᱤ ᱥᱮ ᱠᱟᱹᱲᱤ ᱥᱟᱡᱟ ᱠᱚ ᱧᱟᱢ ᱢᱟ᱾ ᱛᱚ ᱱᱤᱭᱟᱹ ᱜᱮ ᱚᱸᱰᱮ ᱢᱤᱫᱴᱮᱡ ᱫᱟᱹᱵᱤ ᱠᱚ ᱫᱚᱦᱚ ᱟᱠᱟᱫᱟ, ᱥᱮ ᱱᱩᱭ ᱱᱤᱭᱟᱹ ᱜᱮ ᱢᱮᱱ ᱦᱚᱪᱚᱭᱮᱫᱟ᱾ ᱛᱮᱦᱮᱧ ᱡᱮᱨᱚᱠᱚᱢ ᱟᱵᱚ ᱟᱹᱫᱤᱵᱟᱹᱥᱤ ᱡᱚᱛᱚ ᱥᱮᱱᱛᱮ, ᱥᱟᱢᱟᱡᱤᱠ ᱥᱮᱱᱛᱮ, ᱫᱷᱚᱨᱢᱤᱭᱚ ᱥᱮᱱᱛᱮ, ᱟᱵᱚᱣᱟᱜ ᱚᱫᱷᱤᱠᱟᱨ ᱥᱮᱱᱛᱮ, ᱡᱚᱛᱚ ᱥᱮᱱᱛᱮ ᱟᱵᱚ ᱛᱮᱦᱮᱧ ᱫᱤᱠᱩ ᱦᱚᱯᱚᱱ ᱴᱷᱮᱱ ᱵᱚᱱ ᱚᱛᱛᱟᱪᱟᱨ ᱦᱚᱪᱚᱜ ᱠᱟᱱᱟ, ᱥᱚᱨᱠᱟᱨ ᱴᱷᱮᱱ ᱵᱚᱱ ᱚᱛᱛᱟᱪᱟᱨ ᱦᱚᱪᱚᱜ ᱠᱟᱱᱟ᱾ ᱛᱚ ᱱᱚᱣᱟ ᱨᱮᱱᱟᱜ ᱡᱩᱫᱤ ᱵᱟᱵᱚ ᱯᱨᱚᱛᱤᱵᱟᱫᱟ, ᱛᱟᱦᱞᱮ ᱟᱵᱚᱣᱟᱜ ᱠᱟᱛᱷᱟ ᱫᱚ ᱚᱠᱚᱭ ᱵᱚᱱ ᱞᱟᱹᱭᱟ ᱥᱮ ᱚᱠᱚᱭ ᱟᱸᱡᱚᱢ ᱛᱟᱵᱚᱱᱟ? ᱚᱱᱟ ᱞᱟᱹᱜᱤᱫ ᱛᱮ ᱛᱮᱦᱮᱧ ᱯᱨᱚᱛᱤᱵᱟᱫ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱞᱟᱹᱜᱤᱫ ᱛᱮ ᱛᱮᱦᱮᱧ ᱱᱚᱣᱟ ᱯᱨᱚᱛᱤᱵᱟᱫ ᱞᱟᱹᱜᱤᱫ ᱛᱮ ᱱᱚᱰᱮ ᱵᱤᱠᱠᱷᱳᱵᱷ ᱥᱚᱢᱟᱵᱮᱥ ᱦᱚᱦᱚ ᱦᱩᱭ ᱠᱟᱱᱟ᱾ ᱠᱷᱟᱹᱞᱤ ᱯᱮᱴᱟᱨᱱ ᱛᱮ ᱪᱮᱧᱡᱽ ᱟᱠᱟᱱᱟ, ᱯᱮᱴᱟᱨᱱ ᱛᱮ᱾ ᱤᱝᱨᱮᱡᱽ ᱡᱟᱦᱟᱸ ᱞᱮᱠᱟ ᱯᱮᱴᱟᱨᱱ ᱛᱮᱠᱚ ᱚᱛᱛᱟᱪᱟᱨ ᱞᱮᱫ ᱵᱚᱱᱟ, ᱩᱱᱠᱩ ᱠᱚ ᱪᱟᱞᱟᱣ ᱠᱟᱱᱟ, ᱩᱱᱠᱩᱣᱟᱜ ᱯᱮᱴᱟᱨᱱ ᱪᱮᱧᱡᱽ ᱟᱠᱟᱱᱟ᱾ ᱱᱤᱛᱚᱜ ᱟᱫᱷᱩᱱᱤᱠ ᱡᱩᱜᱽ ᱨᱮ ᱡᱟᱦᱟᱸ ᱯᱮᱴᱟᱨᱱ, ᱮᱢᱚᱱ ᱵᱷᱟᱵ ᱛᱮᱠᱚ ᱚᱛᱛᱟᱪᱟᱨᱮᱫ ᱵᱚᱱᱟ, ᱮᱢᱚᱱ ᱵᱷᱟᱵ ᱛᱮᱠᱚ ᱥᱳᱥᱚᱱᱮᱫ ᱵᱚᱱᱟ, ᱵᱟᱦᱨᱮ ᱢᱮᱫ ᱛᱮᱫᱚ ᱵᱟᱵᱚ ᱧᱮᱞ ᱧᱟᱢᱟ, ᱢᱮᱱᱠᱷᱟᱱ ᱱᱟᱥᱮᱱᱟᱜ ᱡᱩᱫᱤ ᱚᱞ ᱵᱤᱫᱽᱫᱟᱹ ᱵᱚᱱ ᱥᱮᱬᱟᱭᱟ, ᱛᱟᱦᱞᱮ ᱪᱮᱫ ᱞᱮᱠᱟ ᱵᱷᱟᱵ ᱛᱮ ᱟᱵᱚᱣᱟᱜ ᱚᱫᱷᱤᱠᱟᱨ ᱠᱚ ᱨᱮᱡᱮᱫ ᱵᱚᱱᱟ, ᱪᱮᱫ ᱞᱮᱠᱟ ᱵᱷᱟᱵ ᱛᱮ ᱟᱵᱚ ᱠᱚ ᱚᱛᱛᱟᱪᱟᱨᱮᱫ ᱵᱚᱱᱟ, ᱤᱝᱨᱮᱡᱽ ᱟᱢᱚᱞ ᱠᱷᱚᱱᱟᱜ ᱠᱳᱱᱳ ᱚᱝᱥᱮ ᱠᱚᱢ ᱵᱟᱝ ᱠᱟᱱᱟ᱾ ᱤᱝᱨᱮᱡᱽ ᱠᱚ ᱫᱟᱞ ᱞᱮᱫ ᱵᱚᱱᱟ ᱦᱟᱯᱟᱛᱮ, ᱱᱤᱛᱚᱜ ᱠᱚ ᱫᱟᱞᱮᱫ ᱵᱚᱱᱟ ᱟᱵᱚ ᱞᱟᱡ ᱨᱮ, ᱡᱟᱦᱟᱸ ᱫᱤᱠᱩ ᱵᱟᱠᱚ ᱞᱟᱹᱭᱟ, ᱯᱮᱴᱮ ᱯᱮᱴᱮ ᱯᱮᱴ ᱵᱮᱯᱟᱨ᱾ ᱟᱯᱮ ᱥᱟᱭᱮᱫ ᱵᱟᱯᱮ ᱵᱩᱡᱽ ᱫᱟᱲᱮᱭᱟᱜ ᱠᱟᱱᱟ ᱠᱤ ᱟᱠᱷᱤᱨ ᱱᱩᱭ ᱪᱮᱫ ᱯᱮᱴᱮ ᱨᱮᱱᱟᱜ ᱠᱟᱛᱷᱟᱭᱮᱫᱟ᱾ ᱛᱚ ᱧᱮᱞ ᱯᱮ, ᱫᱟᱨᱟᱥᱚᱞ 1947 ᱥᱮ ᱯᱮᱦᱞᱮ ᱡᱚᱠᱷᱚᱱ ᱟᱵᱚᱣᱟᱜ ᱫᱮᱥ ᱵᱟᱝ ᱟᱡᱟᱫ ᱠᱟᱱ ᱛᱟᱦᱮᱱᱟ, ᱛᱚᱠᱷᱚᱱ ᱦᱚᱸ ᱟᱵᱚ ᱱᱩᱠᱩ ᱟᱝᱨᱮᱡᱽ ᱟᱵᱚ ᱥᱮᱞᱮᱫ ᱱᱚᱝᱠᱟ ᱜᱮᱠᱚ ᱚᱛᱛᱟᱪᱟᱨᱮᱫ ᱛᱟᱦᱮᱱᱟ᱾ ᱟᱵᱚ ᱡᱚᱞ ᱡᱚᱝᱜᱚᱞ ᱡᱟᱢᱤᱱ ᱠᱚ ᱦᱟᱲᱟᱯᱮᱫ ᱠᱟᱱ ᱛᱟᱵᱚᱱ ᱛᱟᱦᱮᱱᱟ ᱟᱨ ᱫᱟᱞ ᱠᱟᱛᱮ ᱡᱚᱵᱚᱨᱡᱚᱥᱛᱤ ᱠᱚ ᱠᱟᱹᱢᱤ ᱦᱚᱪᱚᱭᱮᱫ ᱵᱚᱱ ᱛᱟᱦᱮᱱᱟ᱾ ᱟᱨ ᱡᱚᱠᱷᱚᱱ ᱟᱵᱚᱣᱟᱜ ᱫᱮᱥ 1947 ᱨᱮ ᱟᱡᱟᱫ ᱮᱱᱟ, ᱛᱚ ᱩᱱᱠᱩᱣᱟᱜ ᱡᱟᱦᱟᱸ ᱯᱮᱴᱟᱨᱱ ᱛᱟᱦᱮᱸ ᱠᱟᱱᱟ ᱟᱝᱨᱮᱡᱟᱜ, ᱚᱱᱟ ᱯᱮᱴᱟᱨᱱ ᱠᱚ ᱪᱮᱧᱡᱽ ᱠᱮᱫᱟ ᱟᱨ ᱩᱥᱠᱮ ᱵᱟᱫ ᱱᱟᱣᱟ ᱯᱮᱴᱟᱨᱱ ᱠᱚ ᱞᱟᱹᱜᱩ ᱠᱮᱫᱟ᱾ ᱟᱨ ᱱᱤᱭᱟᱹ ᱯᱮᱴᱟᱨᱱ ᱫᱚ ᱮᱥᱮ ᱛᱮᱫᱚ ᱵᱟᱢ ᱵᱩᱡᱽ ᱫᱟᱲᱮᱭᱟᱜᱼᱟ᱾ ᱟᱢ ᱦᱚᱸ ᱥᱟᱭᱮᱫ ᱮᱢ ᱵᱟᱲᱟᱭ ᱜᱮᱭᱟ ᱠᱤ ᱟᱢ ᱜᱚ ᱵᱟᱵᱟ ᱤᱱᱟᱹᱜ ᱯᱟᱲᱦᱟᱜ ᱵᱟᱠᱤᱱ ᱵᱟᱲᱟᱭᱟ, ᱛᱟ ᱥᱮ ᱛᱚᱠᱷᱚᱱ ᱡᱟᱢᱟᱱᱟ ᱨᱮᱫᱚ ᱯᱟᱲᱦᱟᱣ ᱨᱮ ᱤᱱᱟᱹᱜ ᱤᱱᱴᱟᱨᱮᱥᱴ ᱵᱟᱠᱚ ᱮᱢᱟᱜ ᱠᱟᱱ ᱛᱟᱦᱮᱱᱟ ᱥᱮ ᱡᱟᱦᱟᱱᱟᱜ ᱯᱨᱚᱵᱞᱮᱢ ᱠᱷᱟᱹᱛᱤᱨ ᱛᱮ ᱵᱟᱠᱚ ᱯᱟᱲᱦᱟᱣ ᱫᱟᱲᱮᱭᱟᱜ ᱠᱟᱱ ᱛᱟᱦᱮᱱᱟ᱾ ᱛᱚ ᱱᱩᱭ ᱦᱚᱲ ᱱᱤᱭᱟᱹᱭ ᱢᱮᱱ ᱦᱚᱪᱚᱭᱮᱫᱟ ᱠᱤ ᱱᱚᱣᱟ ᱠᱚ ᱵᱩᱡᱽ ᱞᱟᱹᱜᱤᱫ ᱛᱮ ᱟᱯᱮ ᱯᱟᱲᱦᱟᱣ ᱥᱮᱬᱟ ᱛᱟᱦᱮᱸ ᱫᱚᱨᱠᱟᱨ, ᱛᱚᱵᱮ ᱜᱮ ᱟᱢᱮᱢ ᱵᱩᱡᱽ ᱫᱟᱲᱮᱭᱟᱜᱼᱟ ᱠᱤ ᱟᱠᱷᱤᱨ ᱱᱩᱠᱩ ᱟᱵᱚ ᱡᱚᱞ ᱡᱚᱝᱜᱚᱞ ᱡᱟᱢᱤᱱ ᱚᱫᱷᱤᱠᱟᱨ ᱪᱤᱠᱟ ᱠᱟᱛᱮ ᱠᱚ ᱨᱮᱡ ᱪᱟᱵᱟᱭᱮᱫ ᱵᱚᱱᱟ᱾ ᱛᱚ ᱡᱟᱫᱟ ᱥᱮ ᱡᱟᱫᱟ ᱯᱟᱲᱦᱟᱣ ᱞᱮᱠᱷᱟ ᱥᱮᱬᱟᱭ ᱛᱟᱵᱚᱱ ᱯᱮ᱾ ᱥᱳᱥᱟᱞ ᱢᱤᱰᱤᱭᱟ ᱨᱮ ᱡᱟᱫᱟ ᱴᱟᱭᱤᱢ ᱮᱢ ᱵᱟᱹᱜᱤ ᱠᱟᱛᱮ ᱯᱟᱲᱦᱟᱣ ᱞᱮᱠᱷᱟ ᱨᱮ ᱡᱟᱫᱟ ᱴᱟᱭᱤᱢ ᱮᱢᱟᱣᱟᱜ ᱯᱮ, ᱪᱮᱫᱟᱜ ᱥᱮ ᱟᱵᱚ ᱟᱜᱟᱨ ᱱᱤᱛᱚᱜ ᱵᱟᱵᱚᱱ ᱯᱟᱲᱦᱟᱜᱼᱟ ᱛᱚ ᱟᱵᱚ ᱱᱤᱝᱠᱟ ᱜᱮ ᱱᱩᱠᱩ ᱢᱤᱫᱴᱮᱡ ᱢᱤᱫᱴᱮᱡ ᱠᱚ ᱨᱮᱡ ᱪᱟᱵᱟ ᱵᱚᱱᱟ᱾ ᱤᱱᱠᱟ ᱫᱚ ᱵᱟ ᱡᱮᱥᱮ ᱡᱟᱦᱟᱸᱭ ᱦᱚᱲ ᱥᱩᱴ ᱵᱩᱴ ᱦᱚᱨᱚᱜ ᱠᱟᱛᱮ ᱦᱮᱡ ᱮᱱᱟ ᱟᱢᱟᱜ ᱚᱲᱟᱜ ᱟᱨᱮ ᱠᱚᱭ ᱠᱮᱫ ᱢᱮᱭᱟ ᱡᱟᱭᱜᱟ ᱨᱮᱱᱟᱜ ᱠᱟᱜᱚᱡᱽ ᱟᱨᱮᱢ ᱮᱢᱟ ᱫᱮᱭᱟ, ᱥᱤᱜᱽᱱᱮᱪᱟᱨ ᱦᱚᱪᱚ ᱠᱮᱫ ᱢᱮᱭᱟ ᱟᱨ ᱚᱱᱟ ᱠᱟᱜᱚᱡᱽ ᱠᱚ ᱥᱟᱵ ᱠᱟᱛᱮ ᱪᱟᱞᱟᱣ ᱮᱱᱟ ᱟᱨ ᱟᱢ ᱠᱚᱭᱚᱜ ᱛᱮᱜᱮᱢ ᱛᱟᱦᱮᱸᱭᱮᱱᱟ, ᱤᱱᱠᱟ ᱫᱚ ᱵᱟ᱾ ᱟᱨ ᱱᱤᱛᱚᱜ ᱴᱟᱭᱤᱢ ᱨᱮ ᱦᱟᱨᱮᱠ 99% ᱚᱲᱟᱜ ᱨᱮ ᱮᱡᱩᱠᱮᱴᱮᱰ ᱣᱟᱞᱟ ᱦᱚᱲ ᱢᱮᱱᱟᱜ ᱠᱚᱣᱟ᱾ ᱟᱜᱟᱨ ᱱᱤᱛᱚᱜ ᱟᱵᱚ ᱠᱷᱩᱞᱮ ᱟᱢ ᱱᱚᱝᱠᱟ ᱡᱚᱞ ᱡᱚᱝᱜᱚᱞ ᱡᱟᱢᱤᱱ ᱨᱮᱱᱟᱜ ᱚᱫᱷᱤᱠᱟᱨ ᱠᱚ ᱨᱮᱡ ᱵᱚᱱᱟ, ᱛᱚ ᱟᱵᱚ ᱪᱩᱯ ᱵᱟᱵᱚᱱ ᱛᱟᱦᱮᱱᱟ᱾ ᱪᱮᱫᱟᱜ ᱥᱮ ᱥᱮᱫᱟᱭ ᱦᱚᱲ ᱫᱚ ᱤᱱᱟᱹᱜ ᱯᱟᱲᱦᱟᱜ ᱵᱟᱠᱚ ᱵᱟᱲᱟᱭ ᱠᱟᱱ ᱛᱟᱦᱮᱱᱟ, ᱞᱮᱠᱤᱱ ᱱᱤᱛᱚᱜ ᱫᱚ ᱦᱟᱨᱮᱠ ᱚᱲᱟᱜ ᱨᱮ ᱮᱡᱩᱠᱮᱴᱮᱰ ᱣᱟᱞᱟ ᱦᱚᱲ ᱢᱮᱱᱟᱜ ᱠᱚᱣᱟ᱾ ᱛᱚ ᱱᱤᱭᱟᱹ ᱱᱤᱝᱠᱟ ᱫᱚ ᱵᱟᱵᱚᱱ ᱧᱮᱞ ᱠᱚᱣᱟ, ᱱᱚᱣᱟ ᱨᱮᱱᱟᱜ ᱟᱵᱚ ᱟᱱᱫᱳᱞᱚᱱ ᱵᱚᱱ ᱪᱟᱹᱞᱩᱭᱟ᱾ ᱛᱚ ᱱᱤᱭᱟᱹ ᱜᱮ ᱱᱩᱭ ᱫᱚᱭ ᱢᱮᱱ ᱦᱚᱪᱚᱭᱮᱫᱟ᱾ ᱛᱚ ᱤᱧ ᱛᱚᱨᱚᱯ ᱥᱮᱫ ᱠᱷᱚᱱ ᱫᱚ ᱱᱚᱣᱟ ᱫᱚ ᱯᱷᱩᱞ ᱥᱟᱯᱳᱨᱴ ᱢᱮᱱᱟᱜᱼᱟ, ᱪᱮᱫᱟᱜ ᱥᱮ ᱟᱜᱟᱨ ᱟᱵᱚ ᱵᱟᱵᱚᱱ ᱟᱱᱫᱳᱞᱚᱱᱟ ᱛᱚ ᱱᱩᱠᱩ ᱱᱚᱝᱠᱟ ᱜᱮ ᱢᱤᱫᱴᱮᱡ ᱢᱤᱫᱴᱮᱡ ᱵᱚ ᱨᱮᱡ ᱪᱟᱵᱟ ᱵᱚᱱᱟ ᱠᱚ᱾ ᱛᱚ ᱱᱤᱭᱟᱹ ᱟᱱᱫᱳᱞᱚᱱ ᱵᱚᱦᱩᱛ ᱜᱮ ᱡᱟᱹᱨᱩᱨᱤ ᱜᱮᱭᱟ᱾ ᱦᱩᱭᱩᱜ ᱠᱟᱱᱟ ᱵᱤᱵᱷᱤᱱᱱᱚ ᱫᱷᱚᱨᱚᱱ, ᱚᱱᱮᱠ ᱠᱷᱮᱛᱨᱮ ᱜᱮ, ᱥᱚᱵ ᱡᱟᱭᱜᱟ ᱨᱮᱜᱮ, ᱡᱮᱢᱚᱱ ᱯᱷᱮᱠ ST, ᱚᱞᱚᱜ ᱯᱟᱲᱦᱟᱣ ᱨᱮ, ᱪᱟᱹᱠᱨᱤ ᱠᱷᱮᱛᱨᱮ ᱨᱮ, ᱱᱚᱜᱼᱚᱭ ᱰᱟᱠᱛᱟᱨ ᱠᱚ ᱯᱟᱲᱦᱟᱜ ᱠᱟᱱᱟ, ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱟᱵᱚᱨᱮᱱ ST original ᱡᱟᱦᱟᱸᱭ ᱜᱤᱫᱽᱨᱟᱹ, ᱱᱩᱠᱩ ᱫᱚᱠᱚ ᱛᱟᱭᱚᱢᱚᱜ ᱠᱟᱱᱟ᱾ ᱚᱱᱟ ᱫᱚᱠᱷᱚᱞ ᱥᱤᱴ ᱫᱚᱠᱷᱚᱞ ᱠᱟᱛᱮ ᱩᱱᱠᱩ ᱚᱸᱰᱮ ᱟᱠᱚ ᱠᱚ ᱵᱷᱚᱨᱛᱤᱜ ᱠᱟᱱᱟ᱾ ᱱᱤᱭᱟᱹ ᱢᱤᱫᱴᱮᱱ᱾ ᱚᱠᱟ ᱠᱷᱚᱱᱟᱜ ᱯᱮ ᱦᱮᱡ ᱟᱠᱟᱱ ᱛᱮ? ᱟᱞᱮ ᱥᱟᱨᱚᱫᱟᱢᱚᱱᱤ ᱠᱚᱞᱮᱡᱽ᱾ ᱟᱨ ᱱᱚᱣᱟ ᱫᱚ ᱪᱮᱫ ᱠᱷᱟᱹᱛᱤᱨ ᱛᱮᱯᱮ ᱦᱮᱡ ᱟᱠᱟᱱ ᱛᱮ? ᱱᱚᱣᱟ ᱯᱨᱚᱫᱷᱟᱱᱚᱛᱚ ᱯᱷᱮᱠ ᱮᱥᱴᱤ ᱵᱤᱨᱩᱫᱷᱮ, ᱟᱵᱚ ᱪᱮᱛᱟᱱ ᱨᱮ ᱡᱟᱦᱟᱸ ᱱᱟᱦᱟᱪᱟᱨ, ᱟᱵᱚᱣᱟᱜ ᱫᱟᱜ ᱠᱚ ᱦᱟᱢᱮᱴ ᱫᱟ, ᱟᱵᱚ ᱵᱤᱵᱷᱤᱱᱱᱚ ᱚᱝᱥᱚ ᱠᱷᱚᱱᱟᱜ ᱟᱵᱚ ᱠᱚ ᱵᱤᱪᱪᱷᱮᱫ ᱮᱫ ᱵᱚᱱᱟ, ᱚᱱᱟ ᱞᱟᱹᱜᱤᱫ ᱛᱮᱜᱮ ᱱᱚᱣᱟ ᱥᱚᱢᱟᱵᱮᱥ ᱫᱚ᱾ ᱟᱪᱪᱷᱟ, ᱟᱯᱮ ᱡᱟᱦᱟᱸ ᱱᱚᱣᱟ ᱡᱟᱭᱜᱟ ᱨᱮᱯᱮ ᱥᱮᱴᱮᱨ ᱠᱟᱱᱟ ᱟᱨ ᱱᱚᱣᱟ ᱡᱟᱭᱜᱟ ᱨᱮ ᱥᱮᱴᱮᱨ ᱠᱟᱛᱮ ᱡᱟᱦᱟᱸ ᱯᱷᱮᱠ ᱮᱥᱴᱤ ᱵᱤᱨᱩᱫᱷᱮ ᱟᱯᱮ ᱛᱤᱱᱟᱹᱜ ᱟᱱᱟᱴ ᱨᱮ ᱱᱤᱝᱠᱟᱹ ᱯᱮ ᱯᱟᱲᱟᱣ ᱟᱠᱟᱱᱟ? ᱯᱨᱚᱪᱩᱨ, ᱱᱚᱝᱠᱟ ᱞᱮᱠᱟ ᱧᱮᱞ ᱞᱮᱠᱷᱟᱱ ᱫᱚ ᱟᱹᱰᱤ ᱟᱭᱢᱟ ᱜᱟᱱ ᱱᱮᱛᱟᱨ ᱧᱮᱞ ᱦᱩᱭᱩᱜ ᱠᱟᱱᱟ, ᱵᱤᱵᱷᱤᱱᱱᱚ ᱫᱤᱠ ᱛᱷᱮᱠᱮ ᱟᱵᱚ ᱵᱚᱧᱪᱤᱛᱚ ᱢᱮᱱᱟᱜ ᱵᱚᱱᱟ, ᱱᱟᱱᱟᱱ ᱫᱤᱠ ᱛᱷᱮᱠᱮ᱾ ᱱᱚᱣᱟ ᱵᱤᱨᱩᱫᱷᱮ ᱜᱮ ᱱᱚᱣᱟ ᱤᱭᱟᱹ ᱫᱚ, ᱥᱚᱢᱟᱵᱮᱥ᱾ ᱨᱟᱭ ᱠᱚ, ᱢᱚᱱᱰᱚᱞ ᱠᱚ, ᱫᱟᱥ ᱠᱚ, ᱪᱮᱴᱟᱨᱡᱤ ᱠᱚ, ᱵᱮᱱᱟᱨᱡᱤ ᱠᱚ, ᱱᱩᱠᱩ ᱡᱟᱞ ᱮᱥᱴᱤ ᱥᱟᱨᱴᱤᱯᱷᱤᱠᱮᱴ ᱚᱰᱚᱠ ᱠᱟᱛᱮ ᱟᱵᱚᱨᱮᱱ ᱵᱟᱹᱵᱩ ᱢᱟᱹᱭ ᱛᱟᱠᱚ ᱡᱟᱦᱟᱸᱭ ᱟᱥᱞᱤ ᱟᱹᱫᱤᱵᱟᱹᱥᱤ ᱠᱟᱱᱟ ᱠᱚ, ᱱᱩᱠᱩᱣᱟᱜ ᱟᱹᱭᱫᱟᱹᱨ ᱠᱚ ᱢᱩᱴᱨᱩᱡ ᱮᱫᱟ᱾ ᱪᱟᱹᱠᱨᱤ ᱵᱟᱹᱠᱨᱤ ᱠᱷᱮᱛᱨᱚ ᱨᱮ, ᱯᱟᱲᱦᱟᱜ ᱠᱷᱮᱛᱨᱚ ᱨᱮ ᱟᱵᱚ ᱵᱚᱱ ᱧᱮᱞ ᱮᱫᱟ᱾ ᱱᱚᱣᱟ ᱵᱷᱤᱰᱤᱭᱳ ᱯᱮ ᱧᱮᱞ ᱠᱮᱫᱟ, ᱢᱚᱛᱞᱚᱵ ᱟᱯᱮ ᱯᱮ ᱵᱩᱡᱽ ᱫᱟᱲᱮᱭᱟᱜ ᱠᱟᱱᱟ ᱠᱤ ᱥᱚᱨᱠᱟᱨ ᱛᱷᱚᱲᱟ ᱜᱟᱱ ᱦᱚᱸ ᱥᱤᱪᱪᱷᱟ ᱨᱮ ᱫᱷᱮᱭᱟᱱ ᱵᱟᱭ ᱮᱢᱟᱜ ᱠᱟᱱᱟ᱾ ᱡᱟᱦᱟᱸᱭ ᱪᱷᱟᱹᱛᱤᱠ ᱡᱟᱹᱛᱤ ᱠᱟᱱᱟ ᱠᱚ, ᱩᱱᱠᱩ ᱮᱥᱴᱤ ᱨᱮᱱᱟᱜ ᱯᱷᱮᱠ ᱥᱟᱨᱴᱤᱯᱷᱤᱠᱮᱴ ᱦᱟᱛᱟᱣ ᱠᱟᱛᱮ ᱠᱚᱞᱮᱡᱽ ᱨᱮ ᱮᱰᱢᱤᱥᱚᱱ ᱠᱚ ᱦᱟᱛᱟᱣ ᱮᱫᱟ, ᱛᱟᱠᱤ ᱩᱱᱠᱩ ᱟᱨᱟᱠᱥᱚᱱ ᱠᱚ ᱧᱟᱢ, ᱟᱨ ᱟᱨᱟᱠᱥᱚᱱ ᱧᱟᱢ ᱠᱷᱟᱹᱛᱤᱨ ᱛᱮ ᱩᱱᱠᱩ ᱰᱤᱜᱽᱨᱤ ᱥᱮ ᱱᱚᱠᱨᱤ ᱪᱟᱹᱠᱨᱤ ᱠᱚ ᱧᱟᱢ᱾ ᱟᱨ ᱡᱟᱦᱟᱸᱭ ᱚᱨᱤᱡᱤᱱᱟᱞ ᱮᱥᱴᱤ ᱠᱟᱱᱟ ᱠᱚ, ᱩᱱᱠᱩ ᱠᱚ ᱛᱟᱭᱱᱚᱢᱚᱜ ᱠᱟᱱᱟ᱾ ᱛᱚ ᱟᱯᱮ ᱯᱮ ᱵᱩᱡᱽ ᱫᱟᱲᱮᱭᱟᱜ ᱠᱟᱱᱟ ᱠᱤ ᱟᱵᱚ ᱥᱟᱞᱟᱜ ᱱᱚᱣᱟ ᱛᱤᱱᱟᱹᱜ ᱞᱟᱹᱴᱩ ᱚᱱᱱᱭᱟᱭ ᱦᱩᱭᱩᱜ ᱠᱟᱱᱟ᱾ ᱜᱟᱯᱟ ᱫᱤᱱ ᱱᱩᱠᱩ ᱰᱟᱠᱛᱚᱨ ᱨᱮᱱᱟᱜ ᱯᱷᱮᱠ ᱥᱟᱨᱴᱤᱯᱷᱤᱠᱮᱴ ᱦᱟᱛᱟᱣ ᱠᱟᱛᱮ ᱦᱚᱸ ᱦᱚᱲ ᱠᱚ ᱤᱞᱟᱡᱽ ᱠᱚᱣᱟ, ᱟᱨ ᱱᱚᱣᱟ ᱨᱮᱱᱟᱜ ᱱᱚᱛᱤᱡᱟ ᱟᱯᱮ ᱯᱮ ᱧᱮᱞ ᱫᱟᱲᱮᱭᱟᱜᱼᱟ᱾ ᱡᱟᱦᱟᱸᱭ ᱢᱚᱡᱽ ᱦᱚᱲ ᱦᱚᱸ ᱩᱞᱴᱟᱹ ᱯᱩᱞᱴᱟᱹ ᱥᱩᱭ ᱠᱟᱛᱮ ᱠᱚ ᱜᱚᱡ ᱠᱟᱭ ᱠᱟᱱᱟ᱾ ᱢᱮᱱᱠᱷᱟᱱ ᱩᱱᱤ ᱛᱤᱨᱞᱟᱹ ᱦᱚᱯᱚᱱ ᱠᱩᱲᱤ ᱜᱤᱫᱽᱨᱟᱹᱣᱟᱜ ᱦᱚᱲᱢᱚ ᱨᱮ ᱟᱭᱟᱜ ᱦᱚᱲᱢᱚ ᱨᱮᱱᱟᱜ ᱡᱟᱦᱟᱸ ᱢᱟᱭᱟᱢ ᱠᱟᱱᱟ, ᱡᱟᱦᱟᱸ ᱜᱨᱩᱯ ᱠᱟᱱ ᱛᱟᱭᱟ, ᱚᱱᱟ ᱜᱨᱩᱯ ᱨᱮᱱᱟᱜ ᱢᱟᱭᱟᱢ ᱵᱟᱝ ᱠᱷᱟᱹᱛᱤᱨ ᱛᱮ ᱛᱮᱦᱮᱧ ᱮᱴᱟᱜ ᱜᱨᱩᱯ ᱨᱮᱱᱟᱜ ᱢᱟᱭᱟᱢ ᱩᱱᱠᱩ ᱰᱟᱠᱛᱟᱨ ᱠᱚ ᱯᱟᱹᱴᱤ ᱵᱚᱞᱚ ᱟᱫᱮᱭᱟ᱾ ᱚᱱᱟ ᱛᱟᱭᱚᱢ ᱱᱚᱣᱟ ᱫᱚ ᱱᱤᱭᱟᱹ ᱠᱷᱟᱹᱛᱤᱨ ᱛᱮᱜᱮ ᱦᱩᱭᱩᱜ ᱠᱟᱱᱟ, ᱱᱚᱣᱟ ᱯᱷᱮᱠ ᱥᱟᱨᱴᱤᱯᱷᱤᱠᱮᱴ ᱠᱷᱟᱹᱛᱤᱨ ᱛᱮᱜᱮ ᱦᱩᱭᱩᱜ ᱠᱟᱱᱟ᱾ ᱱᱤᱭᱟᱹ ᱨᱮᱱᱟᱜ ᱦᱚᱸ ᱠᱟᱹᱲᱤ ᱥᱮ ᱠᱟᱹᱲᱤ ᱠᱟᱨᱣᱟᱭ ᱦᱩᱭᱩᱜ, ᱱᱤᱭᱟᱹ ᱚᱸᱰᱮ ᱢᱤᱫᱴᱮᱡ ᱫᱟᱹᱵᱤ ᱠᱚ ᱫᱚᱦᱚ ᱟᱠᱟᱫᱟ, ᱛᱟᱠᱤ ᱱᱤᱝᱠᱟ ᱜᱟᱹᱞᱛᱤ ᱟᱨᱦᱚᱸ ᱡᱮᱢᱚᱱ ᱵᱟᱝ ᱦᱩᱭᱩᱜ᱾ ᱢᱤᱫ ᱥᱟᱶᱛᱮ ᱟᱨᱦᱚᱸ ᱫᱟᱹᱵᱤ ᱠᱚ ᱮᱢ ᱠᱟᱜ ᱠᱚᱣᱟ, ᱡᱮᱥᱮ ᱱᱩᱭ ᱦᱚᱲᱮ ᱢᱮᱱᱫᱟ ᱠᱤ ᱟᱵᱚᱨᱮᱱ ᱜᱮ ᱮᱢᱮᱞᱮ, ᱮᱢᱯᱤ ᱠᱚ ᱢᱮᱱᱟᱜ ᱠᱚᱣᱟ, ᱛᱟᱨ ᱦᱚᱸ ᱱᱤᱱᱟᱹᱜ ᱱᱟᱦᱟᱪᱟᱨ ᱪᱮᱫᱟᱜ ᱦᱩᱭᱩᱜ ᱠᱟᱱᱟ, ᱱᱤᱭᱟᱹ ᱢᱤᱫᱴᱮᱡ ᱫᱟᱹᱵᱤ ᱠᱚ ᱮᱢ ᱟᱠᱟᱫ ᱠᱚᱣᱟ᱾ ᱟᱨ ᱢᱤᱫᱴᱮᱡ ᱫᱟᱹᱵᱤ ᱱᱤᱭᱟᱹ ᱠᱚ ᱮᱢ ᱠᱟᱜ ᱠᱚᱣᱟ ᱠᱤ ᱳᱵᱤᱥᱤ, ᱮᱥᱴᱤ ᱵᱮᱱᱟᱣ ᱥᱟᱱᱟᱭᱮᱫ ᱠᱚᱣᱟ, ᱡᱚᱵᱠᱤ ᱩᱱᱟᱹᱜ ᱫᱤᱱ ᱫᱚ ᱮᱥᱴᱤ ᱵᱟᱝ ᱵᱮᱱᱟᱣ ᱥᱟᱱᱟᱭᱮᱫ ᱠᱚ ᱛᱟᱦᱮᱱᱟ, ᱟᱨ ᱱᱤᱛᱚᱜ ᱫᱚ ᱪᱮᱫ ᱵᱟᱵᱚᱫ ᱛᱮ ᱟᱠᱚ ᱛᱮ ᱮᱥᱴᱤ ᱵᱮᱱᱟᱣ ᱥᱟᱱᱟᱭᱮᱫ ᱠᱚᱣᱟ᱾ ᱱᱤᱭᱟᱹ ᱨᱮᱱᱟᱜ ᱠᱟᱹᱲᱤ ᱥᱮ ᱠᱟᱹᱲᱤ ᱠᱟᱨᱣᱟᱭ ᱦᱩᱭᱩᱜ, ᱱᱤᱭᱟᱹ ᱯᱩᱨᱟᱹ ᱚᱞ ᱤᱱᱰᱤᱭᱟ ᱨᱮ ᱱᱤᱭᱟᱹ ᱢᱤᱫᱴᱮᱡ ᱫᱟᱹᱵᱤ ᱠᱚ ᱮᱢ ᱟᱠᱟᱫ ᱠᱚᱣᱟ᱾ ᱛᱚ ᱵᱷᱤᱰᱤᱭᱳ ᱵᱚᱦᱩᱛ ᱜᱮ ᱞᱟᱹᱴᱩᱜᱼᱟ, ᱧᱟᱯᱟᱢ ᱵᱚᱱ ᱦᱟᱸᱜ ᱱᱮᱠᱥᱴ ᱵᱷᱤᱰᱤᱭᱳ ᱨᱮ᱾ ᱟᱨ ᱞᱟᱥᱴ ᱨᱮ ᱱᱤᱭᱟᱹ ᱜᱤᱧ ᱢᱮᱱᱟ ᱠᱤ ᱡᱟᱫᱟ ᱥᱮ ᱡᱟᱫᱟ ᱯᱟᱲᱦᱟᱣ ᱞᱮᱠᱷᱟ ᱨᱮ ᱫᱷᱮᱭᱟᱱ ᱮᱢᱟᱣ ᱛᱟᱵᱚᱱ ᱯᱮ ᱥᱳᱥᱟᱞ ᱢᱤᱰᱤᱭᱟ ᱠᱷᱚᱡ, ᱟᱨ ᱟᱵᱚᱣᱟᱜ ᱡᱟᱦᱟᱸ ᱚᱫᱷᱤᱠᱟᱨ ᱠᱟᱱᱟ ᱚᱱᱟ ᱵᱟᱵᱚᱱ ᱪᱷᱤᱱᱟᱹ ᱦᱚᱪᱚᱣᱟᱜᱼᱟ᱾ ᱛᱚ ᱛᱤᱦᱤᱧ ᱞᱮᱠᱟ ᱫᱚ ᱤᱱᱠᱟ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾